ᱠᱚᱭ ᱤᱢᱟᱹᱧ ᱵᱤᱱ ᱥᱮ᱾ ᱠᱚᱭ? 5 ᱫᱤᱱ ᱦᱩᱭᱱᱟ ᱫᱟᱠᱟ ᱵᱟᱹᱧ ᱡᱚᱢ ᱠᱟᱜᱼᱟ᱾ ᱫᱟᱠᱟ ᱵᱟᱢ ᱡᱚᱢ ᱠᱟᱜᱼᱟ? ᱴᱳᱴᱟᱞ ᱵᱟᱹᱧ ᱡᱚᱢ ᱠᱟᱜᱼᱟ, ᱨᱮᱸᱜᱮᱡ ᱛᱮ ᱢᱤᱱᱟᱹᱧᱟ᱾ ᱱᱚᱜᱼᱚᱭ ᱛᱤ ᱨᱟᱹᱯᱩᱫ ᱟᱠᱟᱱ ᱛᱤᱧᱟ ᱵᱟᱹᱵᱩ, ᱛᱤ ᱨᱟᱹᱯᱩᱫ ᱟᱠᱟᱱ ᱛᱤᱧᱟ, ᱵᱚᱦᱚᱜ ᱯᱚᱥᱟᱜ ᱟᱠᱟᱱ ᱛᱤᱧᱟ᱾ ᱱᱚᱜᱼᱚᱭ ᱯᱮᱱᱴ ᱠᱚ ᱡᱷᱚᱛᱚ ᱚᱲᱮᱡ ᱪᱟᱵᱟ ᱟᱠᱟᱱ ᱛᱤᱧᱟ᱾ ᱠᱚᱭ ᱤᱢᱟᱹᱧ ᱵᱤᱱ, ᱨᱮᱸᱜᱮᱡ ᱛᱤᱧ ᱜᱩᱡᱩᱜᱼᱟ ᱵᱟᱠᱷᱟᱱ᱾ ᱚ, ᱴᱷᱤᱠ ᱜᱮᱭᱟ ᱛᱚᱵᱮ᱾ ᱫᱮ, ᱫᱮ, ᱢᱟᱨᱟᱝ ᱵᱩᱨᱩ ᱟᱹᱵᱤᱱᱮ ᱟᱹᱥᱤᱥ ᱟᱹᱵᱤᱱᱟ᱾ ᱫᱮ, ᱫᱮ, ᱠᱚᱭ ᱮᱢᱟᱱ, ᱠᱚᱭ, ᱠᱚᱭ᱾ ᱫᱮ, ᱤᱢᱟᱹᱧ ᱵᱤᱱ᱾ ᱪᱮᱫᱟᱜ ᱵᱤᱱ ᱠᱚᱭᱚᱜᱮᱜᱼᱟ ᱱᱚᱛᱮ? ᱦᱳᱭ, ᱫᱮ, ᱫᱮ, ᱫᱮ᱾ 5 ᱴᱟᱠᱟ? ᱦᱳᱭ, ᱟᱨ ᱛᱤᱱᱟᱹᱜ, 100 ᱴᱟᱠᱟ ᱞᱤᱧ ᱮᱢᱟ ᱵᱤᱱᱟ ᱥᱮ ᱪᱮᱫ? ᱵᱟᱹᱵᱩ, ᱧᱮᱞ ᱵᱤᱱ, ᱱᱮᱛᱟᱨ ᱡᱩᱜᱽ ᱨᱮᱫᱚ 5 ᱴᱟᱠᱟ ᱨᱮᱱᱟᱜ ᱵᱷᱮᱞᱩ ᱫᱚ ᱵᱟᱹᱱᱩᱜᱼᱟ᱾ ᱟᱹᱵᱤᱱ 100 ᱴᱟᱠᱟ ᱵᱟᱝᱠᱷᱟᱱ ᱫᱚ, ᱢᱟᱱᱮ, ᱟᱹᱞᱤᱧᱟᱜ ᱰᱤᱢᱟᱱᱰ ᱠᱚᱢ ᱩᱛᱟᱹᱨᱚᱜ ᱠᱟᱱᱟ᱾ ᱵᱷᱤᱠᱟᱨᱤ ᱫᱚ 5 ᱴᱟᱠᱟ ᱠᱚ ᱦᱟᱛᱟᱣᱟ? ᱚᱠᱚᱭ ᱡᱩᱜᱤ ᱢᱮᱱᱛᱮ ᱵᱟᱹᱵᱤᱱ ᱵᱷᱟᱹᱵᱤᱭᱮᱫ ᱞᱤᱧᱟ? ᱵᱷᱟᱹᱵᱤ ᱫᱚᱞᱤᱧ ᱵᱷᱟᱹᱵᱤᱭᱮᱫ, ᱚᱱᱟ ᱠᱷᱟᱹᱛᱤᱨ 5 ᱴᱟᱠᱟ ᱞᱤᱧ ᱮᱢᱟᱫ ᱵᱤᱱ ᱫᱚ᱾ 100 ᱴᱟᱠᱟ ᱮᱢᱚᱜ ᱵᱤᱱ, ᱟᱹᱵᱤᱱᱟᱜ ᱦᱚᱸ ᱢᱤᱫᱴᱮᱱ ᱫᱟᱢ ᱛᱟᱦᱮᱱᱟ᱾ 5 ᱴᱟᱠᱟ ᱪᱮᱫ ᱯᱟᱱ ᱦᱚᱸ ᱵᱟᱝ ᱦᱩᱭᱩᱜᱼᱟ᱾ 100 ᱴᱟᱠᱟ ᱫᱚ ᱵᱟᱹᱱᱩᱜ ᱛᱟᱹᱞᱤᱧᱟ᱾ ᱦᱮᱸ? ᱵᱟᱹᱱᱩᱜ ᱛᱟᱹᱞᱤᱧᱟ᱾ ᱵᱟᱹᱵᱤᱱ ᱮᱢᱟ? ᱚᱦᱚᱸ᱾ ᱵᱟᱹᱵᱤᱱ ᱮᱢᱟ? 5 ᱴᱟᱠᱟᱧ ᱮᱢᱟᱫ ᱵᱤᱱᱟ, ᱚᱱᱟᱜᱮ ᱦᱟᱛᱟᱣ ᱵᱤᱱ, ᱨᱟᱹᱥᱠᱟᱹ ᱛᱮᱞᱤᱧ ᱮᱢ ᱠᱟᱜ ᱵᱤᱱᱟ᱾ ᱦᱮᱸ? ᱦᱚᱨ ᱛᱮᱵᱤᱱ ᱪᱟᱞᱟᱜᱼᱟ ᱥᱮ ᱫᱷᱳᱠᱟ ᱜᱩᱡᱩᱜ ᱟᱹᱵᱤᱱ, ᱟᱨ ᱵᱟᱠᱷᱟᱡ ᱫᱚ ᱥᱚᱸᱰᱷᱚᱭ ᱨᱚᱜ ᱵᱤᱱᱟᱭ, ᱟᱨ ᱵᱟᱝᱠᱷᱟᱱ ᱫᱚ ᱵᱤᱧᱮ ᱜᱮᱨ ᱟᱹᱵᱤᱱᱟᱭ, ᱜᱩᱡᱩᱜ ᱟᱹᱵᱤᱱ ᱫᱚ᱾ ᱚᱵᱷᱤᱥᱟᱯ ᱞᱤᱧ ᱮᱢᱟᱫ ᱵᱤᱱᱟ, ᱜᱩᱡᱩᱜ ᱟᱹᱵᱤᱱ᱾ ᱟᱹᱵᱤᱱ ᱪᱟᱞᱟᱜ ᱵᱤᱱ ᱥᱮ, ᱦᱟᱱᱛᱮ ᱪᱟᱞᱟᱜ ᱵᱤᱱ᱾ ᱚᱠᱟᱛᱞᱮᱥ ᱢᱟᱹᱱᱢᱤ ᱢᱤᱫᱴᱟᱝ 5 ᱴᱟᱠᱟᱢ ᱮᱢᱚᱜ ᱠᱟᱱᱟ, 100 ᱴᱟᱠᱟ ᱮᱢ ᱨᱮᱱᱟᱜ ᱚᱠᱟᱛ ᱵᱟᱹᱱᱩᱜ᱾ ᱱᱩᱭ ᱵᱷᱤᱠᱟᱨᱤ, 5 ᱴᱟᱠᱟᱧ ᱮᱢᱟᱫᱮ ᱠᱷᱟᱱ 100 ᱴᱟᱠᱟ ᱠᱷᱚᱡᱚᱜ ᱠᱟᱱᱟᱭ᱾ ᱮ ᱵᱟᱹᱵᱩ, ᱮ ᱵᱟᱹᱵᱩ, ᱦᱮᱸ᱾ ᱠᱚᱭ ᱤᱢᱟᱹᱧ ᱵᱤᱱ ᱥᱮ, ᱠᱚᱭ, ᱠᱚᱭ᱾ ᱮ ᱜᱚ, ᱦᱮᱡ ᱞᱮᱱ ᱢᱮᱥᱮ, ᱱᱟᱹᱭ ᱢᱤᱫᱴᱮᱱ ᱠᱚᱠᱚᱭ ᱡᱩᱜᱤ ᱦᱮᱡ ᱟᱠᱟᱱᱟᱭ, ᱮᱢᱟᱭᱟᱢ ᱪᱮᱫ? ᱮ ᱵᱟᱹᱵᱩ, ᱠᱚᱭ ᱤᱢᱟᱹᱧ ᱵᱤᱱ, ᱠᱚᱭ, ᱠᱚᱭ᱾ ᱦᱳᱭ, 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 ᱠᱚᱭ, ᱠᱚᱭ᱾ ᱫᱮ, ᱫᱮ, ᱫᱮᱠᱷᱟᱣ ᱵᱤᱱ ᱫᱮ᱾ ᱦᱮᱸ? ᱚᱱᱟ ᱪᱮᱫ? ᱪᱟᱣᱞᱮ ᱠᱟᱱᱟ᱾ ᱪᱟᱣᱞᱮ ᱫᱚ ᱵᱟᱝᱟ, ᱤᱧ ᱫᱚ ᱯᱩᱭᱥᱟᱹ, ᱯᱩᱭᱥᱟᱹ ᱤᱢᱟᱹᱧ ᱵᱤᱱ᱾ ᱯᱩᱭᱥᱟᱹ? ᱪᱟᱣᱞᱮ ᱫᱚ ᱥᱚᱨᱠᱟᱨᱮ ᱮᱢᱟᱞᱮ ᱠᱟᱱᱟᱭ, ᱪᱟᱣᱞᱮ ᱫᱚ ᱥᱚᱨᱠᱟᱨᱮ ᱮᱢᱟᱞᱮ ᱠᱟᱱᱟᱭ, ᱪᱟᱣᱞᱮ ᱫᱚ ᱜᱚᱴᱟ ᱜᱮ ᱧᱟᱢᱚᱜ ᱠᱟᱱᱟ, ᱯᱩᱭᱥᱟᱹ ᱵᱟᱝ ᱧᱟᱢᱚᱜ ᱠᱟᱱᱟ᱾ ᱚᱱᱟ ᱠᱷᱟᱹᱛᱤᱨ ᱟᱹᱞᱤᱧ ᱫᱚ ᱠᱚᱠᱚᱭ ᱡᱩᱜᱤ ᱠᱟᱱᱟᱞᱤᱧ, ᱯᱩᱭᱥᱟᱹ ᱵᱤᱱ ᱮᱢᱚᱜ ᱠᱷᱟᱱ ᱠᱟᱹᱴᱤᱡ ᱠᱟᱹᱢᱤ ᱨᱮ ᱞᱟᱜᱟᱜᱼᱟ᱾ ᱱᱚᱜᱼᱚᱭ ᱛᱤ ᱨᱟᱹᱯᱩᱫ ᱟᱠᱟᱱ ᱛᱤᱧᱟ, ᱱᱚᱜᱼᱚᱭ ᱛᱤ ᱨᱟᱹᱯᱩᱫ ᱟᱠᱟᱱᱟ, ᱱᱚᱰᱮ ᱵᱚᱦᱚᱜ ᱯᱚᱥᱟᱜ ᱟᱠᱟᱱ ᱛᱤᱧᱟ, ᱵᱮᱱᱰᱮᱡᱽ ᱟᱠᱟᱫᱤᱧᱟ ᱠᱚ, ᱱᱚᱣᱟ ᱯᱮᱱᱴ ᱠᱚ ᱪᱤᱨᱟᱹ ᱪᱟᱵᱟ ᱟᱠᱟᱱ ᱛᱤᱧᱟ, ᱱᱚᱣᱟ ᱜᱮᱧᱡᱤ ᱠᱚᱦᱚᱸ ᱵᱟᱹᱱᱩᱜ ᱛᱤᱧᱟ᱾ ᱯᱩᱭᱥᱟᱹ ᱮᱢ ᱞᱮᱠᱷᱟᱱ ᱠᱟᱹᱴᱤᱡ ᱡᱚᱢ ᱠᱟᱛᱮᱧ ᱟᱹᱥᱩᱞᱚᱜᱼᱟ᱾ 5 ᱫᱤᱱ ᱵᱟᱹᱧ ᱡᱚᱢ ᱠᱟᱜᱼᱟ, ᱟᱨ ᱫᱚᱛᱚ ᱯᱮᱱᱴ ᱠᱚᱧ ᱠᱤᱨᱤᱧ ᱡᱚᱝᱟ, ᱠᱟᱹᱴᱤᱡ ᱠᱚᱭ ᱤᱢᱟᱹᱧ ᱯᱮ, ᱫᱟᱭᱟᱧ ᱯᱮ᱾ ᱮ ᱜᱚ, ᱱᱩᱭ ᱢᱟ ᱯᱩᱭᱥᱟᱹᱭ ᱠᱚᱠᱚᱭ ᱠᱟᱱ ᱫᱚ ᱪᱟᱣᱞᱮ ᱵᱚᱫᱚᱞ ᱛᱮ᱾ ᱚᱸᱰᱮ ᱯᱚᱠᱮᱴ ᱠᱷᱚᱱ ᱚᱰᱚᱠ ᱟᱹᱜᱩᱣᱟᱭ ᱢᱮ᱾ ᱟᱪᱪᱷᱟ, ᱴᱷᱤᱠ ᱜᱮᱭᱟ᱾ ᱦᱳᱭ, ᱦᱳᱭ, ᱟᱹᱰᱤ ᱵᱮᱥ ᱨᱮᱯᱮ ᱛᱟᱦᱮᱱᱟ᱾ ᱠᱚᱭ ᱯᱮ ᱤᱢᱟᱹᱧ ᱠᱷᱟᱱ ᱟᱹᱰᱤ ᱵᱮᱥ ᱨᱮᱯᱮ ᱛᱟᱦᱮᱱᱟ, ᱟᱹᱰᱤ ᱥᱩᱠ ᱨᱮᱯᱮ ᱛᱟᱦᱮᱱᱟ᱾ ᱪᱮᱫ ᱦᱚᱸ ᱨᱩᱣᱟᱹ ᱵᱮᱢᱟᱨ ᱟᱡᱟᱨ ᱪᱮᱫ ᱦᱚᱸ ᱵᱟᱝ ᱧᱟᱢ ᱯᱮᱭᱟ᱾ ᱫᱮ, ᱫᱮ, ᱞᱚᱜᱚᱱ ᱫᱷᱟᱨᱟ ᱤᱢᱟᱹᱧ ᱯᱮ, ᱤᱧ ᱦᱚᱸ ᱟᱹᱰᱤ ᱥᱟᱺᱜᱤᱧ ᱤᱧ ᱥᱮᱱᱚᱜᱼᱟ᱾ ᱱᱚᱜᱼᱚᱭ ᱜᱮ ᱯᱩᱭᱥᱟᱹᱧ ᱟᱹᱜᱩ ᱠᱮᱫ, ᱮᱢᱟᱭ ᱠᱟᱹᱱᱟᱹᱧ᱾ ᱦᱳᱭ, ᱦᱳᱭ, ᱫᱮ᱾ ᱛᱚ, 10 ᱴᱟᱠᱟ ᱜᱮ? ᱦᱳᱭ, ᱟᱫᱚ ᱛᱤᱱᱟᱹᱜ ᱵᱤᱱ ᱦᱟᱛᱟᱣᱟ? ᱟᱫᱚ ᱵᱟᱹᱱᱩᱜ ᱛᱮ? ᱯᱩᱭᱥᱟᱹ ᱫᱚ ᱢᱮᱱᱟᱜ ᱜᱮᱭᱟ, ᱟᱫᱚ ᱵᱮᱠᱟᱨ ᱜᱮ ᱟᱨ ᱤᱱᱟᱹ ᱠᱟᱹᱡ, ᱜᱮᱯᱮ ᱮᱢᱟ ᱠᱚ ᱫᱟ ᱯᱟᱨᱟ᱾ ᱟᱨ ᱠᱟᱹᱡ ᱵᱟᱹᱱᱩᱜᱼᱟ? ᱟᱹᱵᱤᱱ ᱫᱚ ᱫᱟᱱᱚ ᱞᱮᱠᱟᱞᱮ ᱮᱢᱟᱫ ᱵᱤᱱᱟ, ᱛᱤᱱᱟᱹᱜ ᱮᱢ ᱠᱟᱛᱷᱟ ᱤᱱᱟᱹᱜ ᱨᱮᱜᱮ ᱥᱚᱱᱛᱩᱥᱴᱚᱜ ᱵᱤᱱ᱾ ᱪᱮᱫ ᱟᱨᱦᱚᱸ ᱚᱱᱟ ᱡᱚᱵᱚᱨᱫᱚᱥᱛ ᱢᱟᱱᱮ ᱰᱟᱠᱟᱛ ᱮᱫ ᱞᱮᱭᱟ ᱵᱤᱱ ᱥᱮ ᱪᱮᱫ? ᱵᱟᱝᱟ, ᱵᱟᱝᱟ, ᱰᱟᱠᱟᱛ ᱫᱚ ᱵᱟᱝ, ᱰᱟᱠᱟᱛ ᱫᱚ ᱵᱟᱝ᱾ ᱦᱳᱭ, ᱢᱟ, ᱢᱟ, ᱢᱟ ᱛᱚᱵᱮ᱾ ᱱᱩᱭ ᱫᱚ ᱚᱠᱟ ᱞᱮᱠᱟᱱ ᱠᱚᱠᱚᱭ ᱠᱟᱱᱟᱭ ᱢᱟᱥᱮ? ᱱᱩᱭ ᱪᱮᱛᱟᱱ ᱨᱮ ᱤᱧ ᱰᱟᱣᱩᱴ ᱦᱮᱡ ᱟᱹᱧ ᱠᱟᱱᱟ᱾ ᱰᱟᱣᱩᱴ? ᱚᱠᱟ ᱞᱮᱠᱟᱱ ᱰᱟᱣᱩᱴ? ᱭᱟ, ᱰᱟᱣᱩᱴ ᱢᱟᱱᱮ ᱫᱚ ᱩᱱᱤ ᱵᱚᱦᱚᱜ ᱮ ᱵᱮᱱᱰᱮᱡ ᱟᱠᱟᱱᱟ, ᱠᱤᱱᱛᱩ ᱪᱮᱫ ᱢᱟᱭᱟᱢ ᱪᱤᱱᱦᱟᱹ ᱦᱚᱸ ᱵᱟᱹᱱᱩᱜᱼᱟ᱾ ᱦᱮᱸ᱾ ᱛᱤ ᱵᱮᱱᱰᱮᱡ ᱟᱠᱟᱱᱟᱭ, ᱛᱤ ᱫᱚ ᱚᱠᱚᱭ ᱨᱟᱹᱯᱩᱫ ᱠᱚᱣᱟ ᱠᱚ, ᱦᱳᱭ, ᱦᱮᱸ, ᱩᱱᱠᱩ ᱫᱚᱠᱚ ᱯᱞᱟᱥᱴᱟᱨ ᱠᱟᱠᱚᱣᱟ᱾ ᱱᱩᱭ ᱢᱟ ᱢᱤᱫᱴᱟᱝ ᱥᱩᱛᱟᱹᱢ ᱛᱮ ᱛᱚᱞ ᱟᱠᱟᱱᱟᱭ᱾ ᱦᱳᱭ ᱛᱚ, ᱚᱱᱟ ᱦᱚᱸᱧ ᱧᱮᱞ ᱠᱟᱜ ᱛᱟᱭ ᱜᱮᱭᱟ᱾ ᱚᱱᱟ ᱧᱮᱞᱚᱜ ᱠᱟᱱᱟ, ᱠᱤᱱᱛᱩ ᱤᱧ ᱫᱚ ᱯᱩᱨᱟᱹ ᱰᱟᱣᱩᱴ ᱰᱟᱣᱩᱴ ᱤᱧ ᱵᱩᱡᱷᱟᱹᱣᱮᱫᱼᱟ᱾ ᱟᱪᱪᱷᱟ, ᱦᱟᱯᱮ ᱥᱮ, ᱟᱢ ᱚᱲᱟᱜ ᱨᱮ ᱛᱟᱦᱮᱸ ᱦᱟᱛᱟᱲᱚᱜ ᱢᱮ, ᱤᱧ ᱱᱩᱭ ᱯᱷᱚᱞᱳᱭᱮᱭᱟ᱾ ᱦᱚᱸ, ᱴᱷᱤᱠ ᱜᱮᱭᱟ᱾ ᱭᱟ, ᱨᱟᱢᱮᱥᱣᱚᱨ᱾ ᱦᱮᱸ᱾ ᱭᱟ, ᱪᱮᱫ ᱱᱚᱝᱠᱟ ᱫᱚᱢ ᱫᱩᱲᱩᱵ ᱟᱠᱟᱱᱟ? ᱭᱟ, ᱟᱹᱰᱤ ᱴᱮᱱᱥᱚᱱ ᱨᱮ ᱢᱮᱱᱟᱜ ᱟᱠᱟᱫᱤᱧᱟ ᱭᱟ᱾ ᱪᱮᱫ ᱠᱟᱛᱷᱟ ᱢᱟᱥᱮ? ᱭᱟ, ᱢᱤᱫᱴᱤᱡ ᱵᱷᱤᱠᱟᱨᱤ ᱢᱮᱛᱟᱹᱧ ᱠᱟᱱᱟᱭ᱾ ᱦᱚᱸ᱾ ᱟᱹᱰᱤ ᱡᱳᱨᱤᱧ ᱠᱷᱟᱹᱯᱟᱹᱨᱤᱭᱮᱱᱟ ᱩᱱᱤ ᱵᱷᱤᱠᱟᱨᱤ ᱥᱟᱞᱟᱜ᱾ ᱦᱚᱸ᱾ ᱢᱮᱛᱟᱹᱧ ᱠᱟᱱᱟ, "ᱟᱢ ᱫᱚ ᱦᱚᱨᱛᱮᱢ ᱪᱟᱞᱟᱣ ᱡᱚᱠᱷᱚᱱ ᱮᱠᱥᱤᱰᱮᱱᱴᱚᱜᱼᱟ᱾" ᱚᱱᱟ ᱵᱚᱛᱚᱨ ᱛᱮ ᱥᱟᱭᱤᱰ ᱨᱤᱧ ᱫᱩᱲᱩᱵ ᱟᱠᱟᱱᱟ ᱯᱟᱨᱟ᱾ ᱭᱟ, ᱠᱚᱦᱚᱱᱤ, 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 ᱭᱟ, ᱚᱠᱟ ᱞᱮᱠᱟᱱ ᱩᱱᱤ ᱪᱤᱨᱟᱹ ᱯᱮᱱᱴ ᱮ ᱦᱚᱨᱚᱜ ᱞᱮᱫ ᱛᱟᱦᱮᱸᱫ? ᱦᱳᱭ, ᱦᱳᱭ᱾ ᱢᱟᱱᱮ ᱵᱚᱦᱚᱜ ᱨᱮ ᱛᱚᱞ ᱟᱠᱟᱱᱟᱭ? ᱦᱳᱭ, ᱵᱚᱦᱚᱜ ᱨᱮ ᱛᱚᱞ ᱟᱠᱟᱱ, ᱱᱚᱰᱮ ᱟᱠᱟ ᱟᱠᱟᱫ ᱛᱟᱭᱟ ᱛᱤ᱾ ᱭᱟ, ᱚᱱᱟ ᱠᱟᱛᱷᱟ ᱟᱞᱚᱢ ᱞᱟᱹᱭᱟ, ᱤᱧ ᱫᱚ ᱩᱱᱤ ᱫᱚ ᱪᱮᱫ ᱞᱮᱠᱟ ᱪᱚᱧ ᱵᱩᱡᱷᱟᱹᱣᱮ ᱠᱟᱱᱟ, ᱵᱟᱲᱟᱭ ᱠᱮᱜᱼᱟᱢ? ᱭᱟ, ᱤᱧ 5 ᱴᱟᱠᱟᱧ ᱮᱢᱟ ᱫᱮᱭᱟ᱾ ᱦᱚᱸ᱾ ᱩᱱᱤ ᱞᱟᱹᱭᱟ, "100 ᱴᱟᱠᱟ ᱤᱢᱟᱹᱧ ᱢᱮ, ᱵᱟᱠᱷᱟᱱ ᱫᱚᱢ ᱫᱷᱳᱠᱟᱜᱼᱟ᱾" ᱤᱧ ᱫᱚ ᱚᱠᱟ ᱞᱮᱠᱟ ᱪᱚᱝ ᱰᱟᱣᱩᱴ ᱰᱟᱣᱩᱴ ᱤᱧ ᱵᱩᱡᱷᱟᱹᱣᱮᱫᱼᱟ, ᱵᱟᱲᱟᱭ ᱠᱮᱜᱼᱟᱢ? ᱛᱟᱯᱚᱨᱮ ᱟᱢ ᱦᱤᱞᱤ ᱚᱸᱰᱮ ᱪᱟᱣᱞᱮ ᱮᱢᱟᱭ ᱠᱟᱱ ᱛᱟᱦᱮᱸᱫ, ᱪᱟᱣᱞᱮ ᱫᱚ ᱵᱟᱭ ᱦᱟᱛᱟᱣ ᱞᱮᱜᱼᱟ᱾ ᱭᱟ, ᱰᱤᱢᱟᱱᱰ ᱠᱮᱜᱼᱟᱭ ᱯᱩᱭᱥᱟᱹ, ᱵᱟᱲᱟᱭ ᱠᱮᱜᱼᱟᱢ? ᱯᱩᱭᱥᱟᱹ ᱟᱫᱚ ᱛᱤᱱᱟᱹᱜ? 10 ᱴᱟᱠᱟᱧ ᱮᱢᱟ ᱫᱮᱭᱟ, 10 ᱴᱟᱠᱟ ᱞᱤᱧ ᱮᱢᱟ ᱫᱮᱭᱟ ᱡᱮᱛᱮ ᱵᱮᱲᱮ ᱢᱮᱱᱮᱫᱼᱟᱭ, ᱟᱨ ᱯᱩᱭᱥᱟᱹ ᱵᱟᱹᱱᱩᱜᱼᱟ᱾ ᱛᱟᱨ ᱢᱟᱱᱮ ᱫᱚ ᱰᱟᱠᱟᱛᱮᱫ ᱞᱤᱧ ᱞᱮᱠᱟᱧ ᱵᱩᱡᱷᱟᱹᱣ ᱠᱮᱜᱼᱟ᱾ ᱭᱟ, ᱤᱧ ᱴᱷᱮᱱ ᱦᱚᱸ ᱯᱟᱨᱟ ᱚᱱᱠᱟ ᱜᱮ ᱨᱚᱦᱮᱫ ᱦᱚᱴᱚ ᱠᱟᱫᱤᱧᱟ᱾ ᱮ ᱨᱟᱢᱮᱥᱣᱚᱨ, ᱦᱚᱸ᱾ ᱵᱟᱠᱷᱟᱱ ᱢᱤᱫᱴᱮᱱ ᱞᱟᱝ ᱠᱟᱹᱢᱤᱭᱟ᱾ ᱪᱮᱫ? ᱪᱚᱥᱮ ᱞᱟᱝ ᱯᱟᱸᱡᱟᱭᱟ᱾ ᱯᱟᱸᱡᱟᱭᱟᱞᱟᱝ? ᱦᱳᱭ᱾ ᱪᱚᱞᱚ ᱛᱚᱵᱮ᱾ ᱫᱮᱞᱟ᱾ ᱭᱟ, ᱛᱮᱦᱮᱧ ᱫᱚ ᱱᱤᱱᱟᱹᱜ ᱜᱮ ᱦᱩᱭ ᱟᱠᱟᱱ ᱛᱤᱧᱟ᱾ ᱴᱷᱤᱠ ᱜᱮᱭᱟ, ᱦᱟᱯᱮ ᱱᱚᱣᱟ ᱠᱚᱧ ᱥᱟᱢᱵᱟᱣ ᱞᱮᱜᱮ, ᱜᱮᱴᱚᱯ ᱠᱚ ᱠᱟᱹᱴᱤᱡ ᱤᱧ ᱪᱮᱧᱡᱽ ᱞᱮᱜᱮ, ᱛᱟᱯᱚᱨᱮ ᱧᱮᱞ ᱦᱩᱭᱩᱜᱼᱟ ᱱᱚᱣᱟ ᱠᱚ᱾ ᱛᱮᱦᱮᱧᱟᱜ ᱰᱤᱭᱩᱴᱤ ᱫᱚ ᱪᱟᱵᱟ ᱟᱠᱟᱱᱟ᱾ ᱛᱮᱦᱮᱧ ᱫᱚᱧ ᱧᱤᱨ ᱞᱮᱱ ᱜᱮ ᱚᱲᱟᱜ ᱥᱮᱱ ᱜᱮ᱾ ᱪᱟ, ᱱᱩᱭ ᱫᱚ ᱠᱚᱠᱚᱭ ᱡᱩᱜᱤ ᱫᱚ ᱵᱟᱝ ᱠᱚᱠᱚᱭ ᱡᱩᱜᱤ ᱫᱚ ᱵᱟᱝ ᱠᱟᱱᱟᱭ, ᱜᱟᱹᱰᱤ ᱛᱮ ᱦᱤᱡᱩᱜ ᱠᱟᱱᱟ᱾ ᱥᱟᱵᱮ ᱢᱮᱭᱟ᱾ ᱟᱭᱳ, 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 ᱟᱭᱳ᱾ ᱥᱟᱹᱨᱤᱜᱮ ᱵᱚᱭᱦᱟ ᱢᱤᱥᱤ ᱠᱚ, ᱱᱟᱦᱟᱜ ᱡᱩᱜᱽ ᱨᱮ ᱟᱹᱰᱤᱜᱟᱱ ᱵᱮᱥ ᱛᱤ ᱡᱟᱸᱜᱟ ᱠᱚᱠᱚᱭ ᱡᱩᱜᱤ ᱠᱚ ᱫᱟᱬᱟᱱ ᱠᱟᱱᱟ, ᱚᱱᱟᱛᱮ ᱱᱟᱥᱮᱱᱟᱜ ᱥᱟᱵᱫᱷᱟᱱ ᱨᱮᱵᱚᱱ ᱛᱟᱦᱮᱱ ᱢᱟ᱾